ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱡᱟᱹᱛᱤ ᱢᱤᱞᱟᱹᱣ ᱚᱱᱚᱬᱦᱮ ᱠᱷᱚᱱ ᱛᱮᱦᱮᱧ ᱫᱚ ᱠᱚᱥᱪᱮᱱ ᱮᱱᱥᱟᱨ ᱠᱚᱵᱚᱱ ᱜᱟᱞᱚᱪ ᱜᱚᱴᱟᱭᱟ᱾ ᱛᱟᱦᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱭᱟᱜ, ᱫᱷᱚᱨᱚᱢ ᱛᱟᱵᱚᱱ ᱰᱮᱥ, ᱥᱟᱹᱨᱤ ᱫᱷᱚᱨᱚᱢ, ᱥᱟᱹᱨᱤ ᱥᱟᱨᱱᱟ, ᱥᱟᱨᱱᱟ ᱫᱷᱚᱨᱚᱢ ᱥᱮ ᱥᱟᱹᱨᱤ ᱥᱟᱨᱡᱚᱢ? ᱛᱮᱞᱟ, ᱥᱟᱹᱨᱤ ᱥᱟᱨᱡᱚᱢ᱾ ᱵᱷᱟᱨᱚᱛ ᱡᱟᱱᱟᱢ ᱮᱛᱚᱦᱚᱵ ᱨᱮᱱ ᱰᱮᱥ, ᱡᱟᱹᱛ ᱵᱚᱭᱦᱟ, ᱯᱮᱲᱟ ᱵᱚᱭᱦᱟ, ᱟᱵᱚ ᱠᱚᱨᱮᱱ ᱥᱮ ᱥᱟᱱᱛᱟᱲ ᱠᱚ? ᱛᱮᱞᱟ, ᱯᱮᱲᱟ ᱵᱚᱭᱦᱟ᱾ ᱱᱮᱠᱥᱴ ᱠᱚᱥᱪᱮᱱ, ᱫᱷᱚᱨᱚᱢ ᱠᱷᱟᱴᱚ ᱛᱮ ᱟᱨ ᱵᱟᱹᱲᱤᱡ ᱨᱚᱢᱚᱡᱽ ᱛᱮ ᱪᱮᱫ ᱪᱤᱠᱟᱹᱜᱼᱟ? ᱦᱟᱥᱟ ᱪᱟᱵᱟᱜᱼᱟ, ᱫᱤᱥᱟᱹ ᱟᱫᱚᱜᱼᱟ, ᱫᱩᱠ ᱡᱚᱴᱟᱜᱼᱟ, ᱞᱟᱡ ᱵᱤᱜᱼᱟ᱾ ᱛᱮᱞᱟ, ᱫᱩᱠ ᱡᱚᱴᱟᱜᱼᱟ᱾ ᱚᱱᱟ ᱛᱮᱜᱮ ᱫᱩᱠ ᱫᱚ ᱡᱚᱴᱟᱜ ᱪᱟᱸᱫᱚ ᱦᱚᱪᱚᱭ᱾ ᱰᱮᱥ, ᱠᱮᱪᱟᱜᱚᱜᱼᱟ, ᱴᱷᱮᱱᱴᱟᱜᱼᱟ, ᱢᱮᱴᱟᱜᱼᱟ ᱥᱮ ᱢᱩᱞᱩᱜᱚᱜᱼᱟ? ᱛᱮᱞᱟ, ᱴᱷᱮᱱᱴᱟᱜᱼᱟ᱾ ᱪᱟᱵᱟᱜ ᱛᱟᱵᱚᱱ ᱚᱲᱟᱜ ᱰᱮᱥ, ᱫᱩᱣᱟᱹᱨ, ᱵᱟᱲᱜᱮ, ᱵᱷᱤᱴᱟᱹ, ᱦᱟᱥᱟ᱾ ᱛᱮᱞᱟ, ᱫᱩᱣᱟᱹᱨ᱾ ᱥᱟᱹᱨᱫᱤ ᱥᱤᱛᱩᱝ ᱢᱟᱲᱟᱭ ᱢᱟᱲᱟᱭ ᱦᱟᱥᱟᱢ ᱢᱟᱜᱟ ᱰᱮᱥ, ᱫᱷᱟᱲᱟᱭ ᱫᱷᱟᱲᱟᱭ, ᱵᱷᱩᱨᱩᱭ ᱵᱷᱩᱨᱩᱭ, ᱞᱮᱴᱮᱵ ᱞᱮᱴᱮᱵ ᱥᱮ ᱟᱠᱟᱭ ᱨᱟᱸᱫᱟᱭ? ᱛᱮᱞᱟ, ᱟᱠᱟᱭ ᱨᱟᱸᱫᱟᱭ᱾ ᱱᱮᱠᱥᱴ ᱠᱚᱥᱪᱮᱱ, ᱞᱟᱡ ᱪᱟᱲ ᱛᱮ ᱫᱟᱬᱟᱱᱟᱵᱚ ᱡᱟᱸᱫᱮ ᱛᱟᱸᱫᱮ, ᱜᱚᱴᱟ, ᱟᱵᱚ, ᱡᱷᱚᱛᱚ, ᱟᱠᱚ᱾ ᱛᱮᱞᱟ, ᱟᱵᱚ᱾ ᱥᱟᱥᱮᱛ ᱨᱮᱭᱟᱜ ᱥᱟᱹᱨᱫᱤ ᱥᱮᱸᱜᱮᱞ ᱪᱤᱠᱟᱹᱛᱮ ᱫᱚᱱᱚᱜᱼᱟ? ᱤᱬᱤᱡᱚᱜ, ᱡᱳᱞᱳᱜ, ᱮᱸᱰᱮᱞᱚᱜ, ᱮᱨᱟᱲᱚᱜ᱾ ᱛᱮᱞᱟ, ᱮᱸᱰᱮᱞᱚᱜ᱾ ᱪᱮᱫ ᱠᱚᱫᱚ ᱵᱟᱵᱚᱱ ᱦᱤᱲᱤᱧ? ᱚᱞᱚᱜ ᱯᱟᱲᱦᱟᱣ, ᱪᱷᱟᱛᱟ ᱞᱟᱹᱴᱷᱤ, ᱵᱚᱸᱜᱟ ᱵᱩᱨᱩ ᱥᱮ ᱟᱹᱭᱩᱨ ᱥᱚᱛᱚᱜ? ᱛᱮᱞᱟ, ᱟᱹᱭᱩᱨ ᱥᱚᱛᱚᱜ᱾ ᱪᱮᱫ ᱠᱚᱫᱚ ᱵᱚᱱ ᱦᱟᱹᱴᱤᱧ? ᱫᱩᱠ ᱥᱩᱠ, ᱫᱟᱠᱟ ᱩᱛᱩ, ᱟᱹᱨᱤᱪᱟᱹᱞᱤ ᱥᱮ ᱞᱟᱹᱰᱩ ᱢᱤᱴᱷᱟᱹ? ᱛᱮᱞᱟ, ᱫᱩᱠ ᱥᱩᱠ᱾ ᱤᱱᱟᱹ ᱛᱟᱭᱚᱢ, ᱛᱟᱲᱟᱢ ᱠᱟᱛᱮ ᱡᱟᱸᱜᱟ ᱵᱷᱳᱨᱛᱮ ᱫᱮᱞᱟᱢ᱾ ᱟᱞᱮ ᱥᱮᱫ, ᱵᱳᱜᱮ ᱦᱚᱨᱛᱮ, ᱢᱤᱫ ᱥᱟᱶᱛᱮ, ᱛᱟᱭᱚᱢ ᱛᱮ᱾ ᱛᱮᱞᱟ, ᱵᱳᱜᱮ ᱦᱚᱨᱛᱮ᱾ ᱮᱴᱟᱜ ᱦᱚᱲᱟᱜ ᱛᱷᱩᱛᱤ ᱠᱟᱛᱮ ᱡᱟᱹᱛ ᱵᱚᱭᱦᱟ, ᱢᱤᱫ ᱠᱟᱛᱮ, ᱵᱟᱹᱜᱤ ᱠᱟᱛᱮ, ᱡᱷᱚᱛᱚ ᱠᱚᱛᱮ, ᱢᱤᱫ ᱥᱟᱶᱛᱮ᱾ ᱛᱮᱞᱟ, ᱵᱟᱹᱜᱤ ᱠᱟᱛᱮ᱾ ᱱᱮᱠᱥᱴ ᱠᱚᱥᱪᱮᱱ, ᱯᱮᱲᱟ ᱵᱚᱭᱦᱟ ᱛᱮᱫᱚ ᱚᱠᱚᱭ ᱠᱚᱢ ᱵᱩᱡᱷᱟᱹᱣᱮᱫ ᱠᱚᱣᱟ? ᱛᱮᱞᱟ, ᱯᱮᱲᱟ ᱵᱚᱭᱦᱟ ᱨᱚᱲ ᱫᱚ ᱦᱚᱲ ᱦᱚᱯᱚᱱᱟᱜ ᱥᱟᱹᱜᱟᱹᱭ ᱨᱚᱲ ᱠᱟᱱᱟ᱾ ᱵᱟᱝ ᱩᱯᱨᱩᱢ ᱟᱨ ᱵᱟᱹᱱᱩᱜ ᱟᱱ ᱥᱟᱹᱜᱟᱹᱭ ᱨᱮ ᱥᱚᱢᱟᱱ ᱩᱢᱮᱨᱟᱱ ᱠᱚᱲᱟ ᱦᱚᱯᱚᱱ ᱢᱩᱫᱽᱨᱮ ᱱᱚᱝᱠᱟᱱ ᱥᱟᱹᱜᱟᱹᱭ ᱟᱛᱮ ᱠᱚ ᱨᱚᱲ ᱟᱠᱚᱣᱟ᱾ ᱱᱚᱰᱮ ᱫᱚ ᱥᱚᱢᱟᱱ ᱩᱢᱮᱨᱟᱱ ᱫᱤᱥᱚᱢ ᱠᱚᱲᱟ ᱠᱚᱜᱮ ᱠᱚ ᱵᱩᱡᱷᱟᱹᱜ ᱠᱟᱱᱟ᱾ ᱫᱚᱥᱟᱨ ᱠᱩᱠᱞᱤ, ᱱᱟᱹᱴᱩᱣᱟᱹ ᱥᱩᱛᱟᱹᱢ ᱫᱚ ᱚᱠᱟ ᱠᱚ ᱢᱮᱛᱟᱜ ᱠᱟᱱᱟ? ᱥᱟᱱᱛᱟᱲ ᱦᱚᱯᱚᱱ ᱠᱚ ᱵᱚᱸᱜᱟ ᱵᱩᱨᱩᱭ ᱫᱚ ᱡᱟᱦᱮᱨ ᱠᱚᱨᱮ ᱵᱟᱝᱠᱷᱟᱱ ᱵᱟᱯᱞᱟ ᱠᱚᱨᱮ ᱦᱚᱸ, ᱩᱱ ᱡᱚᱦᱚᱜ ᱯᱟᱹᱲᱤ ᱥᱩᱛᱟᱹᱢ ᱠᱚ ᱵᱮᱫᱷᱟᱣ ᱟᱹᱪᱩᱨ ᱠᱟᱜᱼᱟ ᱫᱚ ᱠᱷᱚᱸᱰ ᱨᱮ, ᱟᱨ ᱚᱱᱟᱜᱮ ᱱᱟᱹᱴᱩᱣᱟᱹ ᱥᱩᱛᱟᱹᱢ ᱠᱚ ᱢᱮᱛᱟᱜ ᱠᱟᱱᱟ᱾ ᱱᱮᱠᱥᱴ ᱠᱩᱠᱞᱤ, ᱵᱟᱹᱲᱤᱡ ᱨᱮᱵᱚᱱ ᱨᱚᱢᱚᱡᱟᱱᱟ, ᱞᱟᱹᱭᱛᱮ ᱵᱟᱹᱲᱤᱡ ᱫᱚ ᱪᱮᱫ ᱠᱚ? ᱛᱮᱞᱟ, ᱵᱟᱹᱲᱤᱡ ᱫᱚ ᱫᱷᱚᱨᱚᱢ ᱵᱟᱝ ᱢᱟᱱᱟᱣ ᱵᱟᱛᱟᱣ ᱠᱟᱛᱮ ᱞᱚᱵᱷᱟᱣ ᱡᱟᱞᱟ ᱞᱟᱞᱚᱪ ᱛᱮ ᱡᱚᱠᱷᱟ ᱵᱟᱦᱮᱨ ᱨᱟᱹᱥᱠᱟᱹ ᱞᱟᱹᱜᱤᱫ ᱦᱟᱺᱰᱤ ᱧᱩ, ᱯᱟᱹᱣᱨᱟᱹ ᱧᱩ, ᱛᱚᱦᱮᱞ, ᱟᱹᱛᱷᱟᱹᱣᱲᱤ ᱴᱟᱺᱰᱤ ᱯᱚᱨᱚᱵᱽ ᱨᱮ ᱡᱮᱦᱮ ᱡᱚᱵᱮ, ᱥᱚᱝᱥᱟᱨ ᱨᱮ ᱠᱟᱹᱭᱡᱤ ᱟᱨ ᱪᱷᱟᱹᱛᱤᱠ ᱛᱟᱭᱚᱢ ᱛᱮ ᱜᱚᱭᱚᱱ ᱠᱚᱜ ᱠᱟᱱᱟ᱾ ᱚᱲᱟᱜ ᱦᱟᱥᱟ ᱠᱚᱫᱚ ᱪᱮᱫ ᱞᱮᱠᱟ ᱠᱟᱛᱮ ᱪᱟᱵᱟᱜᱼᱟ? ᱛᱮᱞᱟ, ᱫᱷᱚᱨᱚᱢ ᱠᱷᱟᱴᱚ ᱫᱚ ᱠᱟᱹᱢᱤ ᱨᱮ ᱞᱮᱠᱷᱟ ᱵᱟᱹᱱᱩᱜ, ᱥᱚᱝᱥᱟᱨ ᱨᱮ ᱡᱚᱠᱷᱟ ᱵᱟᱹᱱᱩᱜ, ᱜᱤᱫᱽᱨᱟᱹ ᱠᱚ ᱜᱩᱛᱤ ᱠᱟᱹᱲᱢᱤ ᱠᱟᱠᱚ ᱜᱮ ᱦᱚᱲᱟᱜ ᱦᱟᱥᱟ ᱪᱟᱵᱟ ᱫᱚ᱾ ᱨᱮᱸᱜᱮᱡ ᱡᱟᱞᱟ, ᱨᱚᱫᱷᱚᱱ ᱡᱟᱞᱟ ᱛᱮ, ᱦᱟᱺᱰᱤ ᱯᱟᱹᱣᱨᱟᱹ ᱧᱩ ᱛᱮ, ᱠᱷᱟᱹᱡᱟᱹᱲᱤ ᱡᱚᱢ ᱛᱮ, ᱵᱚᱱᱫᱚᱠ ᱠᱟᱛᱮ ᱞᱤᱞᱟᱹᱢ ᱛᱮ, ᱟᱹᱠᱷᱨᱤᱧ ᱛᱮ ᱚᱲᱟᱜ ᱦᱟᱥᱟ ᱫᱚ ᱪᱟᱵᱟᱜᱼᱟ᱾ ᱱᱮᱠᱥᱴ ᱠᱚᱥᱪᱮᱱ, ᱫᱩᱠ ᱫᱚ ᱪᱮᱫ ᱞᱮᱠᱟ ᱠᱟᱛᱮ ᱡᱚᱴᱟᱜ ᱠᱟᱱᱟ? ᱛᱮᱞᱟ, ᱫᱷᱚᱨᱚᱢ ᱛᱮᱵᱚᱱ ᱠᱷᱟᱴᱚᱭᱮᱱ, ᱢᱮᱱᱫᱚ ᱫᱷᱚᱨᱚᱢ ᱵᱟᱵᱚᱱ ᱵᱟᱛᱟᱣ ᱛᱤᱭᱳᱜ ᱫᱟᱲᱮᱭᱟᱜ ᱠᱟᱱᱟ, ᱵᱟᱝ ᱵᱚᱱ ᱢᱟᱱᱟᱣ ᱛᱤᱭᱳᱜ ᱫᱟᱲᱮᱭᱟᱭ ᱠᱟᱱᱟ, ᱚᱱᱟᱛᱮ ᱵᱟᱹᱲᱤᱡ ᱨᱮᱜᱮ ᱵᱚᱱ ᱜᱩᱦᱩᱲ ᱟᱠᱟᱱ ᱨᱚᱢᱚᱡᱽ ᱛᱟᱞᱟᱛᱮ᱾ ᱚᱱᱟᱛᱮ ᱪᱟᱸᱫᱚᱭ ᱨᱟᱹᱜᱤᱜ ᱠᱟᱱᱟ, ᱵᱟᱭ ᱫᱤᱥᱟᱹ ᱟᱵᱚᱱ ᱠᱟᱱᱟ᱾ ᱚᱲᱟᱜ ᱦᱟᱥᱟ ᱪᱟᱵᱟᱜ ᱠᱟᱱ ᱦᱚᱸ ᱥᱟᱥᱮᱛ ᱨᱮᱦᱚᱸ ᱫᱤᱥᱟᱹ ᱵᱟᱹᱱᱩᱜᱼᱟ᱾ ᱛᱤᱥ ᱦᱚᱸ ᱞᱟᱡ ᱯᱮᱨᱮᱡ ᱵᱟᱝ ᱵᱤᱜ ᱠᱟᱱ ᱨᱮᱸᱜᱮᱡ ᱜᱮ ᱵᱮᱫᱷᱟᱣ ᱠᱟᱱ ᱡᱮᱲᱮ ᱢᱮᱴᱮ, ᱮᱱᱛᱮ ᱨᱮᱦᱚᱸ ᱵᱟᱹᱲᱤᱡ ᱨᱚᱢᱚᱡᱽ ᱨᱮ ᱢᱮᱱᱟᱜ ᱵᱚᱱᱟ᱾ ᱡᱤᱣᱤ ᱦᱚᱲᱢᱚ ᱥᱟᱱᱟᱢ ᱠᱷᱚᱛᱨᱟ ᱠᱟᱱᱟ, ᱫᱤᱱ ᱜᱮ ᱨᱮᱦᱮ ᱨᱮᱦᱮ ᱢᱮᱱᱟᱜ ᱵᱚᱱᱟ᱾ ᱱᱚᱝᱠᱟ ᱠᱟᱛᱮ ᱜᱮ ᱵᱷᱟᱨᱚᱛ ᱡᱟᱱᱟᱢ ᱮᱛᱚᱦᱚᱵ ᱨᱮᱱ ᱯᱮᱲᱟ ᱵᱚᱭᱦᱟ ᱠᱚ ᱫᱩᱠ ᱫᱚ ᱡᱚᱴᱟᱜ ᱠᱟᱱᱟ᱾ ᱠᱩᱠᱞᱤ, ᱱᱟᱹᱴᱩᱣᱟᱹ ᱥᱩᱛᱟᱹᱢ ᱠᱷᱤ ᱛᱚᱯᱚᱞᱚᱝ ᱟᱵᱚᱱ ᱢᱚᱱᱮ ᱢᱮᱞᱚᱝ᱾ ᱮᱢ ᱟᱠᱟᱱ ᱠᱩᱠᱞᱤ ᱠᱤᱱ ᱨᱮ ᱚᱱᱚᱬᱦᱤᱭᱟᱹ ᱪᱮᱫ ᱮ ᱞᱟᱹᱭ ᱮᱫᱟ? ᱛᱮᱞᱟ, ᱮᱢ ᱟᱠᱟᱱ ᱠᱩᱠᱞᱤ ᱠᱤᱱ ᱛᱟᱞᱟ ᱛᱮᱫᱚ ᱯᱮᱲᱟ ᱵᱚᱭᱦᱟ ᱠᱚ ᱢᱤᱫ ᱨᱮᱭᱟᱜ ᱠᱟᱛᱷᱟ ᱜᱮᱭ ᱢᱮᱱ ᱟᱠᱟᱫᱟ᱾ ᱱᱟᱹᱴᱩᱣᱟᱹ ᱥᱩᱛᱟᱹᱢ ᱫᱚ ᱵᱚᱸᱜᱟ ᱵᱩᱨᱩᱭ ᱚᱠᱛᱚ ᱠᱷᱚᱸᱰᱚ ᱨᱮ ᱚᱱᱟ ᱫᱚᱵᱚ ᱵᱮᱣᱦᱟᱨᱟ, ᱚᱱᱟ ᱛᱮᱫᱚ ᱵᱚᱸᱜᱟ ᱵᱩᱨᱩ ᱠᱚ ᱟᱹᱯᱷᱤᱨ ᱟᱬᱜᱚᱱᱟ, ᱟᱵᱚ ᱥᱟᱶ ᱠᱚ ᱧᱟᱯᱟᱢᱟ᱾ ᱱᱟᱹᱴᱩᱣᱟᱹ ᱥᱩᱛᱟᱹᱢ ᱠᱷᱤ ᱫᱚ ᱛᱚᱯᱚᱞᱟᱜ, ᱚᱱᱟ ᱫᱚ ᱫᱷᱚᱨᱚᱢ ᱢᱟᱱᱟᱣ ᱞᱟᱹᱜᱤᱫ ᱵᱚᱸᱜᱟ ᱵᱩᱨᱩ ᱛᱮᱜᱮ ᱦᱩᱭᱩᱜᱼᱟ᱾ ᱫᱤᱥᱚᱢ ᱨᱮᱱ ᱯᱮᱲᱟ ᱵᱚᱭᱦᱟ ᱠᱚᱣᱟᱜ ᱢᱚᱱᱮ ᱦᱚᱸ ᱯᱷᱟᱨᱟᱠ ᱟᱠᱟᱱ, ᱥᱟᱺᱜᱤᱧ ᱟᱠᱟᱱ, ᱵᱟᱝ ᱧᱟᱯᱟᱢ ᱠᱟᱱ ᱫᱚ, ᱵᱟᱝ ᱠᱚ ᱢᱤᱫᱚᱜ ᱠᱟᱱ ᱫᱚ, ᱚᱱᱟ ᱦᱚᱸ ᱵᱚᱸᱜᱟ ᱵᱩᱨᱩ ᱛᱟᱞᱟᱛᱮ ᱥᱟᱹᱨᱤᱭᱟᱜ ᱛᱮ ᱥᱟᱹᱨᱤ ᱞᱟᱹᱜᱤᱫ ᱱᱟᱹᱴᱩᱣᱟᱹ ᱥᱩᱛᱟᱹᱢ ᱛᱚᱯᱚᱞ ᱞᱮᱠᱟ ᱯᱮᱲᱟ ᱵᱚᱭᱦᱟ ᱠᱚᱣᱟᱜ ᱢᱚᱱᱮ ᱛᱚᱯᱚᱞ ᱥᱟᱹᱨᱤᱜᱼᱟ᱾ ᱱᱮᱠᱥᱴ ᱠᱚᱥᱪᱮᱱ, ᱵᱟᱹᱲᱤᱡ ᱨᱮᱵᱚᱱ ᱨᱚᱢᱚᱡᱽ ᱮᱱᱟ, ᱚᱱᱟ ᱨᱚᱢᱚᱡᱽ ᱛᱮᱫᱚ ᱟᱡᱟᱜ ᱫᱤᱥᱟᱹ ᱛᱮ ᱚᱞ ᱢᱮ᱾ ᱛᱮᱞᱟ, ᱚᱱᱟ ᱨᱚᱢᱚᱡᱽ ᱟᱠᱷᱲᱟ ᱫᱚ ᱜᱚᱫᱟᱢ ᱴᱟᱺᱰᱤ ᱨᱮ, ᱥᱩᱸᱰᱤ ᱵᱷᱟᱹᱴᱤ ᱨᱮ ᱟᱨ ᱯᱚᱨᱚᱵᱽ ᱴᱟᱺᱰᱤ ᱨᱮ, ᱵᱟᱝᱠᱷᱟᱱ ᱚᱲᱟᱜ ᱨᱮᱦᱚᱸ ᱡᱮᱞᱮᱧ ᱢᱮᱞᱟ ᱵᱚᱛᱚᱞ ᱵᱩᱴᱟᱹ ᱠᱚᱨᱮ ᱦᱩᱭᱩᱜᱼᱟ᱾ ᱯᱮᱲᱟ ᱵᱚᱭᱦᱟ ᱠᱚ ᱫᱷᱚᱨᱚᱢ ᱦᱤᱲᱤᱧ ᱠᱟᱛᱮ, ᱫᱷᱚᱨᱚᱢ ᱮᱛᱚᱢ ᱠᱟᱛᱮ ᱟᱠᱷᱲᱟ ᱠᱚ ᱡᱟᱜᱟᱣᱟ᱾ ᱯᱮᱲᱟ ᱵᱚᱭᱦᱟ ᱠᱚ ᱨᱚᱢᱚᱡᱮᱫ ᱯᱟᱨᱚᱢ ᱠᱟᱛᱮ ᱟᱠᱚ ᱜᱮᱠᱚ ᱨᱚᱢᱚᱡᱮᱱ, ᱨᱚᱢᱚᱡᱽ ᱩᱛᱟᱹᱨᱮᱱ᱾ ᱡᱚᱠᱷᱟ ᱵᱟᱦᱮᱨ ᱨᱟᱹᱥᱠᱟᱹ ᱞᱟᱹᱜᱤᱫ ᱵᱩᱞ ᱠᱟᱛᱮ ᱠᱚ ᱵᱷᱩᱞᱟᱹᱣ ᱮᱱᱟ, ᱟᱫᱚ ᱠᱚ ᱛᱚᱦᱮᱞ ᱮᱱᱟ᱾ ᱵᱷᱟᱨᱟᱣᱚᱜ ᱠᱟᱱᱟ ᱠᱚ, ᱪᱟᱨᱟᱣᱚᱜ ᱠᱟᱱᱟ ᱠᱚ, ᱡᱤᱣᱤ ᱫᱚ ᱠᱚ ᱥᱚᱞᱚᱝᱟ᱾ ᱢᱚᱪᱟ ᱥᱮᱫ ᱪᱟᱯᱮ ᱦᱤᱨᱤᱡ ᱨᱮᱦᱚᱸ ᱟᱨᱦᱚᱸ ᱠᱚ ᱥᱚᱞᱚᱝᱟ᱾ ᱟᱫᱚ ᱯᱮᱲᱟ ᱵᱚᱭᱦᱟ ᱠᱚ ᱟᱹᱰᱤ ᱞᱮᱠᱟᱭ ᱥᱚᱥᱚᱱᱚᱜ ᱠᱷᱚᱱ ᱵᱮᱥᱚᱥᱚᱱᱚᱜ᱾ ᱚᱱᱟ ᱨᱚᱢᱚᱡᱽ ᱫᱚ ᱥᱟᱶᱛᱟ ᱨᱮᱦᱚᱸ ᱵᱟᱹᱲᱤᱡ ᱜᱮ, ᱥᱚᱝᱥᱟᱨ ᱨᱮᱦᱚᱸ ᱵᱟᱹᱲᱤᱡ ᱜᱮ, ᱮᱨᱟ ᱩᱨᱩ ᱠᱷᱚᱱ ᱦᱚᱸ ᱵᱟᱹᱲᱤᱡ ᱜᱮ, ᱫᱷᱚᱨᱚᱢ ᱨᱮᱭᱟᱜ ᱡᱟᱸᱜᱮ ᱜᱮ᱾ ᱟᱫᱚ ᱮ ᱯᱮᱲᱟ ᱵᱚᱭᱦᱟ, ᱪᱟ ᱵᱷᱟᱹᱴᱤ ᱟᱨ ᱞᱟᱹᱰᱩ ᱵᱷᱟᱴᱟ ᱠᱚᱨᱮ ᱜᱷᱚᱱᱴᱟ ᱛᱟᱭᱚᱢ ᱜᱷᱚᱱᱴᱟ ᱛᱷᱩᱛᱤ ᱡᱚᱝ ᱵᱩᱵᱩᱞ ᱜᱮᱭᱟ᱾ ᱦᱚᱲ ᱫᱚ ᱠᱟᱛᱷᱟ ᱛᱮᱦᱚᱸ ᱠᱚ ᱵᱩᱞᱩᱜᱼᱟ, ᱵᱩᱞᱩᱜ ᱟᱠᱚ, ᱚᱱᱟ ᱦᱚᱸ ᱵᱟᱹᱲᱤᱡ ᱨᱚᱢᱚᱡᱽ ᱜᱮ᱾ ᱱᱮᱠᱥᱴ ᱠᱚᱥᱪᱮᱱ, ᱚᱱᱚᱬᱦᱤᱭᱟᱹ ᱫᱚ ᱯᱮᱲᱟ ᱵᱚᱭᱦᱟ ᱠᱚ ᱪᱮᱫ ᱞᱮᱠᱟ ᱠᱟᱛᱮ ᱢᱤᱫ ᱮ ᱢᱮᱛᱟ ᱠᱚ ᱠᱟᱱᱟ? ᱛᱮᱞᱟ, ᱵᱷᱟᱨᱚᱛ ᱡᱟᱱᱟᱢ ᱮᱛᱚᱦᱚᱵ ᱨᱮᱱ ᱯᱮᱲᱟ ᱵᱚᱭᱦᱟ ᱠᱚ ᱫᱷᱚᱨᱚᱢ ᱰᱷᱤᱞᱟᱹᱣ ᱠᱟᱞᱮ ᱵᱟᱹᱲᱤᱡ ᱠᱟᱹᱢᱤ ᱠᱟᱹᱢᱤ ᱛᱮ ᱨᱚᱢᱚᱡᱽ ᱟᱠᱟᱱ ᱢᱮᱱᱟᱜ ᱠᱚ ᱨᱮᱸᱜᱮᱡ ᱛᱮᱛᱟᱝ ᱡᱟᱸᱫᱮ ᱛᱟᱸᱫᱮ᱾ ᱢᱮᱞ ᱜᱮ ᱵᱟᱹᱱᱩᱜ ᱠᱚ, ᱚᱱᱟᱛᱮ ᱚᱱᱚᱬᱦᱤᱭᱟᱹ ᱫᱚ ᱯᱮᱲᱟ ᱵᱚᱭᱦᱟ ᱠᱚ ᱢᱤᱫᱩᱜ ᱮ ᱢᱮᱛᱟ ᱠᱚ ᱠᱟᱱᱟ᱾ ᱢᱤᱫᱩᱜ ᱨᱮᱭᱟᱜ ᱪᱤᱨ ᱞᱟᱲᱟᱣ ᱮᱱᱟ, ᱡᱚᱭ ᱡᱚᱭ ᱵᱚᱱ ᱢᱮᱱᱟ᱾ ᱟᱨᱦᱚᱸᱭ ᱢᱮᱛᱟ ᱠᱚ ᱠᱟᱱᱟ, ᱫᱷᱚᱨᱚᱢ ᱛᱟᱵᱚᱱ ᱥᱟᱹᱨᱤ ᱥᱟᱨᱡᱚᱢ, ᱩᱱᱤ ᱫᱚ ᱵᱟᱭᱫᱟ ᱢᱮᱨᱚᱢ ᱵᱚᱱ ᱵᱚᱸᱜᱟ ᱦᱟᱭ ᱛᱮ ᱱᱟᱹᱴᱩᱣᱟᱹ ᱥᱩᱛᱟᱹᱢ ᱠᱷᱤ ᱛᱚᱯᱚᱞᱚᱜᱼᱟ ᱟᱨ ᱟᱵᱚᱱᱟᱜ ᱢᱚᱱᱮ ᱦᱚᱸ ᱢᱮᱞᱚᱜᱼᱟ᱾ ᱚᱱᱮ ᱚᱱᱠᱟ ᱫᱷᱚᱨᱚᱢ ᱢᱟᱱᱟᱣ ᱛᱟᱞᱟᱛᱮ ᱵᱚᱸᱜᱟ ᱵᱩᱨᱩ ᱠᱟᱛᱮ ᱯᱮᱲᱟ ᱵᱚᱭᱦᱟ ᱠᱚᱠᱚ ᱢᱤᱫᱩᱜᱼᱟ, ᱢᱤᱫᱩᱜᱼᱟ ᱢᱟ ᱢᱮᱛᱟ ᱠᱚ ᱠᱟᱱᱟᱭ᱾ ᱟᱨᱦᱚᱸ ᱥᱩᱞᱩᱠ ᱱᱤᱨᱟᱹᱭ ᱱᱟᱯᱟᱭ ᱛᱮᱵᱚᱱ ᱛᱟᱦᱮᱱ ᱠᱷᱟᱱ ᱢᱤᱫ ᱦᱚᱨ ᱛᱮᱵᱚᱱ ᱛᱟᱲᱟᱢᱟ᱾ ᱡᱷᱚᱛᱚᱢ ᱠᱚᱜᱮ ᱵᱚᱱ ᱟᱹᱭᱩᱨ ᱥᱚᱛᱚ ᱤᱫᱤ ᱠᱚᱣᱟ, ᱚᱠᱚᱭ ᱦᱚᱸ ᱵᱟᱵᱚᱱ ᱦᱤᱲᱤᱧ ᱵᱟᱹᱜᱤ ᱦᱚᱴᱚ ᱟᱠᱚᱣᱟ᱾ ᱥᱩᱠ ᱫᱩᱠ ᱫᱚᱵᱚᱱ ᱦᱟᱹᱴᱤᱧ, ᱢᱮᱱᱫᱚ ᱡᱟᱦᱟᱱ ᱡᱚᱴᱟ ᱠᱚᱫᱚ ᱵᱟᱵᱚᱱ ᱦᱟᱹᱴᱤᱧ ᱨᱮᱦᱚᱸ, ᱫᱩᱠ ᱟᱨ ᱥᱩᱠ ᱫᱚᱵᱚᱱ ᱦᱟᱹᱴᱤᱧ ᱜᱮᱭᱟ᱾ ᱚᱱᱟ ᱟᱹᱱᱤᱡ ᱮᱱᱟᱝ ᱢᱤᱞ ᱵᱚᱱ ᱛᱟᱦᱮᱱᱟ᱾ ᱥᱩᱞᱩᱠ ᱥᱩᱯᱩᱞᱩᱠ ᱨᱤᱦᱤᱴ ᱛᱟᱦᱮᱱᱟ᱾ ᱟᱛᱳ ᱨᱮ, ᱫᱤᱥᱚᱢ ᱨᱮ, ᱢᱩᱞᱩᱠ ᱠᱚᱨᱮ ᱚᱱᱠᱟᱱ ᱥᱩᱞᱩᱠ ᱵᱚᱱ ᱫᱚᱦᱚᱭᱟ᱾ ᱚᱱᱟ ᱵᱳᱜᱮ ᱦᱚᱨᱛᱮ ᱟᱵᱚ ᱵᱚ ᱛᱟᱲᱟᱢᱟ᱾ ᱚᱱᱟᱜᱮ ᱚᱱᱚᱬᱦᱤᱭᱟᱹᱭ ᱢᱮᱱᱫᱟ, ᱫᱮᱞᱟ ᱵᱳᱜᱮ ᱦᱚᱨᱛᱮ᱾ ᱮᱴᱟᱜ ᱦᱚᱲᱟᱜ ᱛᱷᱩᱛᱤ ᱠᱟᱛᱮ, ᱡᱟᱹᱛ ᱵᱚᱭᱦᱟ ᱵᱟᱹᱜᱤ ᱠᱟᱛᱮ ᱪᱮᱫ ᱦᱚᱸ ᱵᱟᱵᱚᱱ ᱚᱨᱥᱚᱝ ᱡᱚᱝᱟ, ᱚᱱᱟ ᱞᱟᱹᱜᱤᱫ ᱵᱟᱵᱚᱱ ᱪᱮᱫᱽᱨᱟᱜ, ᱵᱟᱵᱚᱱ ᱩᱲᱵᱤᱭᱟ᱾ ᱚᱱᱚᱬᱦᱤᱭᱟᱹ ᱫᱚ ᱚᱱᱠᱟ ᱠᱟᱛᱮ ᱯᱮᱲᱟ ᱵᱚᱭᱦᱟ ᱠᱚ ᱢᱤᱫᱩᱜ ᱮ ᱢᱮᱛᱟ ᱠᱚ ᱠᱟᱱᱟ᱾ ᱯᱮᱲᱟ ᱵᱚᱭᱦᱟ ᱠᱚᱫᱚ ᱡᱚᱭ ᱡᱚᱭ ᱫᱚ ᱵᱟᱠᱚ ᱢᱮᱱᱟ, ᱚᱱᱟᱛᱮ ᱪᱚ ᱵᱟᱠᱚ ᱢᱮᱱᱮᱫ ᱛᱮ ᱵᱟᱠᱚ ᱢᱮᱞ ᱠᱟᱱᱟ ᱡᱟᱹᱱᱤᱡ, ᱛᱚᱵᱮ ᱚᱱᱚᱬᱦᱤᱭᱟᱹ ᱟᱜ ᱠᱟᱛᱷᱟ ᱞᱮᱠᱟᱛᱮ ᱯᱮᱲᱟ ᱵᱚᱭᱦᱟ ᱠᱚᱫᱚ ᱡᱚᱭ ᱡᱚᱭᱮ ᱢᱮᱱ ᱦᱚᱪᱚᱭᱮᱫ ᱠᱚᱣᱟ᱾ ᱱᱮᱠᱥᱴ ᱠᱚᱥᱪᱮᱱ, ᱟᱞᱚ ᱥᱮᱯᱮ ᱡᱟᱹᱯᱤᱫ ᱦᱟᱯᱮ ᱮᱵᱷᱮᱱᱚᱜ ᱯᱮ ᱟᱯᱮ, ᱠᱩᱠᱞᱤ ᱠᱤᱨ ᱨᱮ ᱚᱱᱚᱬᱦᱤᱭᱟᱹ ᱫᱚ ᱪᱮᱫ ᱞᱮᱠᱟᱱ ᱡᱟᱹᱯᱤᱫ ᱠᱷᱚᱱᱮ ᱮᱵᱷᱮᱱᱮᱫ ᱠᱚᱣᱟ? ᱛᱮᱞᱟ, ᱡᱟᱹᱛᱤ ᱢᱤᱞᱟᱹᱣ ᱚᱱᱚᱬᱦᱮ ᱨᱮᱭᱟᱜ ᱱᱚᱣᱟ ᱠᱤᱱ ᱠᱩᱠᱞᱤ ᱛᱟᱞᱟᱛᱮ ᱚᱱᱚᱬᱦᱤᱭᱟᱹ ᱫᱚ ᱯᱮᱲᱟ ᱵᱚᱭᱦᱟ ᱠᱚᱭ ᱮᱵᱷᱮᱱᱮᱫ ᱠᱚᱣᱟ᱾ ᱡᱟᱹᱯᱤᱫ ᱦᱟᱯᱮ ᱟᱠᱟᱫ ᱠᱟᱛᱷᱟ ᱫᱚ ᱯᱮᱲᱟ ᱵᱚᱭᱦᱟ ᱠᱚ ᱨᱮᱸᱜᱮᱡ ᱛᱮᱛᱟᱝ, ᱡᱟᱸᱫᱮ ᱛᱟᱸᱫᱮ, ᱵᱟᱹᱲᱤᱡ ᱨᱚᱢᱚᱡᱽ ᱨᱮ ᱢᱮᱱᱟᱜ ᱠᱚ, ᱥᱟᱹᱨᱫᱤ ᱥᱤᱛᱩᱝ ᱠᱚᱨᱮ ᱟᱠᱟᱭ ᱨᱟᱸᱫᱟᱭ ᱢᱮᱱᱟᱜ ᱠᱚᱜᱮ ᱫᱚ ᱥᱮᱛᱟᱜ ᱠᱟᱱ ᱟᱹᱭᱩᱵ ᱠᱟᱱ, ᱚᱱᱟᱜᱮ ᱡᱟᱹᱯᱤᱫ ᱦᱟᱯᱮ ᱫᱚ᱾ ᱚᱱᱮ ᱚᱱᱠᱟᱱ ᱨᱚᱢᱚᱡᱽ ᱠᱷᱚᱱ ᱥᱚᱨᱟᱡᱽ ᱦᱟᱺᱰᱤ ᱯᱟᱹᱣᱨᱟᱹ ᱨᱮ ᱡᱚᱵᱮ ᱟᱠᱟᱱ ᱠᱷᱚᱱ ᱨᱟᱠᱟᱵ ᱜᱮ ᱮᱵᱷᱮᱱ ᱫᱚᱭ ᱢᱮᱛᱟ ᱠᱚ ᱠᱟᱱᱟ᱾ ᱚᱱᱚᱬᱦᱤᱭᱟᱹ ᱫᱚᱭ ᱫᱤᱥᱟᱹᱭᱮᱫ ᱠᱚᱣᱟ, ᱯᱮᱲᱟ ᱵᱚᱭᱦᱟ ᱠᱚᱫᱚ ᱵᱷᱟᱨᱚᱛ ᱡᱟᱱᱟᱢ ᱮᱛᱚᱦᱚᱵ ᱨᱮᱱ ᱠᱟᱱᱟ ᱠᱚ᱾ ᱟᱵᱚᱨᱮᱱ ᱜᱮ ᱠᱟᱱᱟ ᱠᱚ, ᱟᱹᱰᱤ ᱜᱮᱠᱚ ᱮᱠ ᱜᱩᱭᱟᱹ ᱜᱮ ᱠᱷᱟᱹᱛᱤᱨ ᱤᱱᱠᱟᱹ ᱜᱮ ᱢᱤᱫ ᱨᱤᱦᱤᱴ ᱢᱮᱱᱟᱜ ᱠᱚᱜᱮᱭᱟ᱾ ᱵᱳᱜᱮ ᱠᱷᱚᱱ ᱵᱟᱹᱲᱤᱡ ᱥᱮᱦᱮᱫ ᱜᱮᱠᱚ ᱢᱚᱦᱰᱟ ᱟᱠᱟᱱ᱾ ᱵᱟᱹᱲᱤᱡ ᱨᱚᱢᱚᱡᱽ ᱨᱮᱠᱚ ᱞᱟᱵᱟᱫᱷᱤᱭᱟᱹᱣ ᱟᱠᱟᱱᱟ᱾ ᱚᱲᱟᱜ ᱦᱟᱥᱟ ᱪᱟᱵᱟᱜ ᱠᱟᱱ ᱦᱚᱸ ᱫᱤᱥᱟᱹ ᱵᱟᱹᱱᱩᱜ᱾ ᱨᱮᱸᱜᱮᱡ ᱛᱮ ᱦᱚᱲᱢᱚ ᱠᱷᱚᱛᱨᱟᱜ ᱠᱟᱱ ᱦᱚᱸ ᱫᱤᱥᱟᱹ ᱵᱟᱹᱱᱩᱜᱼᱟ᱾ ᱚᱱᱠᱟᱱ ᱡᱟᱹᱯᱤᱫ ᱠᱷᱚᱱ ᱜᱮᱭ ᱦᱚᱦᱚ ᱵᱮᱨᱮᱫ ᱮᱫ ᱠᱚᱣᱟ᱾ ᱡᱤᱣᱤ ᱡᱟᱹᱛᱤ ᱵᱚᱱ ᱵᱟᱧᱪᱟᱣ ᱠᱷᱟᱱ ᱢᱤᱫᱚᱜ ᱯᱮ, ᱢᱤᱫ ᱦᱚᱨᱛᱮ ᱛᱟᱲᱟᱢ ᱯᱮ, ᱨᱮᱸᱜᱮᱡ ᱠᱤᱥᱟᱹᱲ ᱦᱩᱰᱤᱧ ᱢᱟᱨᱟᱝ ᱢᱤᱫ ᱥᱟᱶ ᱛᱮᱵᱚᱱ ᱞᱟᱦᱟᱜᱼᱟ᱾ ᱚᱱᱟᱜᱮ ᱟᱹᱭᱩᱨ ᱥᱚᱛᱚᱜ ᱵᱟᱵᱚᱱ ᱦᱤᱲᱤᱧᱟ᱾ ᱟᱨ ᱥᱟᱱᱟᱢ ᱦᱚᱲ ᱫᱩᱠ ᱥᱩᱠ ᱫᱚᱵᱚᱱ ᱦᱟᱹᱴᱤᱧ ᱦᱟᱯᱟᱴᱤᱧ ᱡᱚᱝᱟ᱾ ᱱᱚᱝᱠᱟᱱ ᱥᱩᱞᱩᱠ ᱥᱩᱯᱩᱞᱩᱠ ᱟᱛᱮ ᱛᱟᱦᱮᱱ ᱫᱤᱥᱚᱢ ᱨᱮ ᱢᱩᱞᱩᱠ ᱨᱮ ᱚᱱᱚᱬᱦᱤᱭᱟᱹ ᱛᱟᱦᱮᱱ ᱞᱟᱹᱜᱤᱫ ᱮ ᱮᱵᱷᱮᱱᱮᱫ ᱠᱚᱣᱟ᱾ ᱵᱟᱹᱲᱤᱡ ᱨᱚᱢᱚᱡ ᱠᱷᱚᱱ ᱥᱟᱦᱟ ᱠᱟᱛᱮ ᱫᱷᱚᱨᱚᱢ ᱠᱟᱹᱢᱤ ᱨᱮ ᱥᱮᱞᱮᱫᱚᱜ ᱯᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾